ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱵᱚᱞᱚ ᱞᱮᱱᱟ ᱱᱚᱣᱟ ᱠᱷᱚᱠᱨᱚ ᱵᱷᱤᱛᱤᱨ ᱨᱮ᱾ ᱯᱩᱨᱟᱹ ᱱᱚᱜᱼᱚᱭ ᱧᱮᱞᱮ ᱠᱟᱱᱟ ᱯᱮ ᱚᱠᱟ ᱞᱮᱠᱟ ᱠᱟᱛᱮ ᱦᱟᱸᱜ ᱦᱟᱹᱠᱩᱭ ᱥᱟᱵ ᱟᱠᱟᱫ ᱠᱚᱣᱟ᱾ ᱟᱨ ᱱᱩᱭ ᱠᱚᱲᱟ ᱛᱟᱵᱚᱱ ᱟᱹᱰᱤ, ᱢᱟᱱᱮ, ᱦᱟᱹᱠᱩ ᱥᱟᱵ ᱨᱮ ᱯᱩᱨᱟᱹ ᱟᱹᱰᱤ ᱫᱷᱩᱨᱚᱱᱫᱚᱨ ᱢᱮᱱᱟᱭ ᱛᱟᱵᱚᱱᱟ ᱦᱟᱸᱜ, ᱯᱩᱨᱟᱹ ᱥᱚᱭ ᱥᱚᱭ ᱨᱮ ᱥᱟᱵ ᱫᱟᱲᱮᱭᱟᱠᱚᱣᱟ ᱦᱟᱹᱠᱩ᱾ ᱚᱱᱟ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ, ᱢᱟᱱᱮ, ᱥᱮᱛᱟᱜ ᱥᱮᱛᱟᱜ ᱟᱞᱮ ᱱᱟᱦᱟᱜ ᱡᱟᱦᱟᱸ ᱞᱮ ᱪᱮᱫ ᱞᱮ ᱪᱤᱠᱟᱹ ᱠᱮᱜᱼᱟ, ᱚᱱᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚ᱾ ᱛᱮᱦᱮᱧ ᱥᱮᱛᱟᱜ ᱫᱚ ᱱᱟᱦᱟᱜ ᱮᱠᱪᱩᱭᱮᱞᱤ, ᱢᱟᱱᱮ, ᱦᱚᱞᱟ ᱨᱮ ᱢᱤᱫᱴᱟᱝ ᱢᱟᱹᱜᱽᱨᱤ ᱦᱟᱹᱠᱩ ᱱᱟᱦᱟᱜ ᱵᱚᱱ ᱧᱮᱞ ᱧᱚᱜ ᱞᱮᱫᱮ ᱛᱟᱦᱮᱸᱫ ᱚᱱᱟ ᱱᱟᱞᱟ ᱛᱮ, ᱚᱱᱟ ᱱᱟᱞᱟ ᱛᱮ ᱱᱟᱦᱟᱜ ᱢᱤᱫᱴᱟᱝ ᱵᱚᱱ ᱧᱮᱞ ᱧᱚᱜ ᱞᱮᱫᱮ ᱛᱟᱦᱮᱸᱫ᱾ ᱛᱚ ᱥᱟᱵ ᱥᱟᱵ ᱛᱮᱜᱮ ᱱᱚᱜᱼᱚ ᱱᱟ ᱯᱚᱞᱚ ᱵᱷᱤᱛᱤᱨ ᱫᱚ ᱱᱟᱦᱟᱜ ᱮ ᱵᱚᱞᱚᱭᱮᱱᱟ᱾ ᱛᱚ ᱩᱱᱤ ᱵᱟᱝ ᱥᱟᱵ ᱧᱟᱢ ᱦᱩᱭ ᱫᱟᱲᱮᱭᱟᱫᱮᱭᱟ᱾ ᱚᱱᱟ ᱠᱷᱟᱹᱛᱤᱨ ᱜᱮ ᱛᱮᱦᱮᱧ ᱥᱮᱛᱟᱜ ᱨᱮ ᱟᱵᱚᱨᱮᱱ ᱠᱚᱲᱟ ᱠᱩᱲᱤ ᱠᱚ ᱦᱮᱡ ᱠᱟᱛᱮ ᱱᱚᱜᱼᱚ ᱱᱟ ᱰᱚᱰᱷᱟᱜ ᱫᱚ ᱱᱟᱦᱟᱜ ᱠᱚ ᱞᱮᱣᱲᱟ ᱵᱟᱲᱟᱭᱮᱫ ᱛᱟᱵᱚᱱᱟ᱾ ᱛᱚ ᱛᱤᱱᱟᱹᱜ ᱦᱟᱹᱠᱩ ᱠᱚ ᱥᱟᱵ ᱟᱠᱟᱫ ᱠᱚᱣᱟ, ᱪᱮᱫ ᱞᱮᱠᱟ ᱠᱚ ᱪᱤᱠᱟᱹ ᱟᱠᱟᱫ ᱠᱚᱣᱟ, ᱩᱱᱠᱩ ᱜᱮᱵᱚᱱ ᱧᱮᱞ ᱧᱚᱜ ᱠᱚᱣᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱛᱮᱦᱮᱧ ᱫᱚ ᱱᱟᱦᱟᱜ ᱯᱩᱨᱟᱹ ᱥᱚᱭ ᱥᱚᱭ ᱨᱮ ᱦᱟᱹᱠᱩ ᱞᱮ ᱥᱟᱵᱮᱫ ᱠᱚᱣᱟ ᱱᱟᱦᱟᱜ᱾ ᱯᱮ ᱧᱮᱞ ᱫᱟᱲᱮᱭᱟᱞᱮ ᱠᱟᱱ ᱜᱮᱭᱟ, ᱯᱩᱨᱟᱹ ᱱᱚᱣᱟ ᱫᱚ ᱦᱩᱭᱩᱜ ᱠᱟᱱᱟ ᱚᱱᱟ ᱯᱚᱞᱚ ᱞᱮᱠᱟ ᱱᱟᱦᱟᱜ ᱢᱮᱱᱟᱜᱼᱟ ᱱᱚᱣᱟ᱾ ᱟᱨ ᱱᱚᱝᱠᱟ ᱛᱮᱫᱚ ᱫᱟᱜ ᱯᱟᱨᱚᱢᱚᱜ ᱠᱟᱱᱟ ᱱᱟᱦᱟᱜ᱾ ᱟᱨ ᱦᱟᱹᱠᱩ ᱥᱟᱵ ᱞᱟᱹᱜᱤᱫ ᱫᱚ ᱱᱟᱦᱟᱜ ᱱᱩᱭ ᱯᱨᱟᱭ ᱵᱚᱞᱚ ᱠᱟᱱ ᱛᱟᱞᱮᱭᱟ ᱱᱟᱦᱟᱜ ᱱᱚᱜᱼᱚ ᱱᱚᱰᱮ ᱯᱩᱨᱟᱹ ᱠᱷᱚᱠᱨᱚ ᱵᱷᱤᱛᱤᱨ ᱨᱮ᱾ ᱯᱮ ᱧᱮᱞ ᱫᱟᱲᱮᱭᱟᱭ ᱠᱟᱱ ᱜᱮᱭᱟ, ᱩᱱᱤ ᱦᱤᱞᱟᱹᱜ ᱠᱟᱱᱟᱭ, ᱚᱱᱟ ᱯᱮᱸᱫᱟ ᱥᱮᱱ ᱫᱷᱟᱨᱟ ᱠᱷᱚᱱ ᱜᱮᱯᱮ ᱧᱮᱞᱮ ᱠᱟᱱᱟ᱾ ᱟᱨ ᱦᱟᱹᱠᱩ ᱠᱚᱫᱚ ᱱᱟᱦᱟᱜ ᱛᱟᱵᱚᱱ ᱱᱩᱜᱼᱩ ᱱᱩᱠᱩ, ᱱᱩᱠᱩ ᱥᱟᱵ ᱠᱟᱛᱮ ᱥᱚᱸᱜᱮ ᱜᱮᱵᱚᱱ ᱜᱟᱥᱟᱣ ᱩᱛᱟᱹᱨᱮᱫ ᱠᱚᱣᱟ, ᱵᱩᱡᱷᱟᱹᱣ ᱥᱮ, ᱯᱩᱨᱟᱹ ᱯᱷᱤᱱᱤᱥ ᱱᱚᱰᱮ ᱜᱮ᱾ ᱟᱨ ᱱᱩᱭ ᱛᱟᱨᱟ ᱠᱟᱴᱠᱚᱢ ᱢᱟᱯᱮ ᱧᱮᱞᱮ ᱠᱟᱱᱟ, ᱜᱩᱨ ᱜᱩᱨᱮ ᱫᱟᱹᱲ ᱠᱟᱜᱼᱟ ᱱᱩᱭ ᱛᱟᱨᱟ᱾ ᱟᱨ ᱱᱚᱜᱼᱚ ᱱᱚᱛᱮ ᱠᱷᱚᱱ ᱦᱚᱸ ᱠᱚ ᱠᱤᱪᱷᱤ ᱠᱚ ᱥᱟᱵᱚᱜ ᱠᱟᱱᱟ᱾ ᱯᱩᱨᱟᱹ ᱱᱚᱣᱟ ᱫᱚ ᱦᱩᱰᱤᱧ ᱧᱚᱜ ᱜᱮᱭᱟ, ᱠᱷᱚᱠᱨᱚ ᱜᱮᱭᱟ ᱱᱟᱦᱟᱜ, ᱯᱚᱞᱚ ᱠᱟᱱᱟ ᱱᱟᱦᱟᱜ ᱱᱚᱝᱠᱟ᱾ ᱟᱫᱚ ᱯᱩᱨᱟᱹ ᱛᱟᱵᱮᱨ ᱠᱟᱱ ᱵᱟᱭ ᱪᱮᱛᱟ? ᱵᱟᱭ ᱛᱟᱵᱮᱨ ᱠᱟᱱᱟ, ᱮᱲᱮ ᱠᱟᱛᱷᱟ ᱠᱚᱫᱚ ᱵᱟᱝ, ᱦᱚᱲ ᱜᱮ ᱵᱟᱭ ᱧᱮᱧᱟᱢᱚᱜ ᱠᱟᱱᱟ ᱱᱚᱛᱮ᱾ ᱯᱩᱨᱟᱹ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱞᱟᱛᱟᱨ ᱨᱮ ᱯᱩᱨᱟᱹ ᱠᱷᱚᱠᱨᱚ ᱜᱮᱭᱟ ᱱᱟᱦᱟᱜ, ᱢᱤᱫᱴᱤᱡ ᱢᱮᱱᱟᱭ ᱛᱟᱵᱚᱱᱟ ᱱᱟᱦᱟᱜ, ᱢᱤᱫᱴᱟᱝ ᱠᱚᱲᱟ ᱱᱟᱦᱟᱜ᱾ ᱧᱮᱞᱮᱭᱟᱵᱚᱱ ᱚᱠᱟ ᱞᱮᱠᱟ ᱵᱷᱤᱛᱤᱨ ᱨᱮ ᱥᱚᱲᱚ ᱵᱚᱲᱚᱭᱮᱜᱼᱟᱭ᱾ ᱚᱸᱰᱮ ᱠᱷᱚᱱ ᱜᱮ ᱯᱩᱨᱟᱹ ᱦᱟᱹᱠᱩ ᱫᱚ ᱥᱟᱵ ᱛᱩᱫᱮᱫ ᱠᱚᱣᱟ ᱱᱟᱦᱟᱜ᱾ ᱛᱚ ᱱᱚᱜᱼᱚᱭ ᱯᱩᱨᱟᱹ ᱞᱮ ᱪᱷᱩᱴᱟᱹᱣ ᱠᱟᱱᱟ ᱡᱳᱨᱥᱳᱨ ᱦᱟᱹᱠᱩ ᱥᱟᱵ ᱱᱟᱦᱟᱜ᱾ ᱟᱫᱚ ᱱᱤᱭᱟᱹ ᱫᱟᱜ ᱨᱮ ᱱᱚᱜᱼᱚ ᱱᱚᱝᱠᱟ ᱛᱮ ᱯᱩᱨᱟᱹ ᱱᱚᱜᱼᱚ ᱱᱚᱝᱠᱟ ᱛᱮ ᱱᱟᱦᱟᱜ ᱱᱟᱞᱟ ᱢᱮᱱᱟᱜᱼᱟ ᱱᱟᱦᱟᱜ, ᱱᱚᱝᱠᱟ ᱛᱮ ᱦᱟᱹᱠᱩ ᱠᱚ ᱯᱩᱨᱟᱹ ᱠᱚ ᱨᱟᱠᱟᱵ ᱮᱱᱟ ᱱᱟᱦᱟᱜ᱾ ᱟᱫᱚ ᱱᱟᱦᱟᱜ ᱱᱚᱝᱠᱟ ᱛᱮᱠᱚ ᱵᱚᱞᱚ ᱠᱟᱱᱟ᱾ ᱱᱚᱰᱮ ᱫᱚ ᱠᱷᱚᱠᱨᱚ ᱜᱮᱭᱟ ᱥᱮ ᱯᱚᱞᱚ ᱞᱮᱠᱟ ᱢᱮᱱᱟᱜᱼᱟ᱾ ᱟᱫᱚ ᱱᱟᱦᱟᱜ ᱚᱸᱰᱮ ᱦᱟᱹᱠᱩ ᱢᱮᱱᱟᱜ ᱠᱚᱣᱟ, ᱩᱱᱠᱩ ᱜᱮ ᱥᱟᱵ ᱦᱩᱭᱩᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱵᱚᱞᱚ ᱞᱮᱱᱟ ᱱᱚᱣᱟ ᱠᱷᱚᱠᱨᱚ ᱵᱷᱤᱛᱤᱨ ᱨᱮ᱾ ᱯᱩᱨᱟᱹ ᱱᱚᱜᱼᱚᱭ ᱧᱮᱞᱮ ᱠᱟᱱᱟ ᱯᱮ ᱚᱠᱟ ᱞᱮᱠᱟ ᱠᱟᱛᱮ ᱱᱟᱦᱟᱜ ᱮ ᱦᱟᱹᱠᱩᱭ ᱥᱟᱵ ᱟᱠᱟᱫ ᱠᱚᱣᱟ᱾ ᱟᱨ ᱱᱩᱭ ᱠᱚᱲᱟ ᱛᱟᱵᱚᱱ ᱟᱹᱰᱤ, ᱢᱟᱱᱮ, ᱦᱟᱹᱠᱩ ᱥᱟᱵ ᱨᱮ ᱯᱩᱨᱟᱹ ᱟᱹᱰᱤ ᱫᱷᱩᱨᱚᱱᱫᱚᱨ ᱢᱮᱱᱟᱭ ᱛᱟᱵᱚᱱᱟ ᱱᱟᱦᱟᱜ, ᱯᱩᱨᱟᱹ 100 100 ᱨᱮ ᱥᱟᱵ ᱫᱟᱲᱮᱭᱟᱠᱚᱣᱟ ᱦᱟᱹᱠᱩ᱾ ᱚᱱᱟ ᱚᱠᱟ ᱞᱮᱠᱟ ᱵᱷᱤᱛᱤᱨ ᱨᱮᱫᱚ ᱚᱠᱟ ᱞᱮᱠᱟ ᱟᱨᱦᱚᱸ ᱢᱮᱱᱟᱜ ᱠᱚᱜᱮᱭᱟ ᱥᱮ ᱪᱟᱵᱟᱭᱮᱱᱟ ᱠᱚ? ᱪᱟᱵᱟᱭᱮᱱᱟ ᱠᱚ ᱵᱟ? ᱚ, ᱢᱟᱱᱮ ᱛᱤᱱᱟᱹᱝ ᱱᱟᱦᱟᱜ ᱵᱚᱱ ᱧᱮᱞᱮᱫ ᱠᱚᱣᱟ, ᱩᱱᱠᱩ ᱫᱚᱵᱚᱱ ᱥᱟᱵ ᱩᱰᱩᱠ ᱩᱛᱟᱹᱨ ᱠᱮᱫ ᱠᱚᱣᱟ ᱱᱟᱦᱟᱜ, ᱟᱨ ᱱᱩᱠᱩ ᱫᱚ, ᱱᱩᱠᱩ ᱦᱟᱹᱠᱩ ᱵᱚᱱ ᱥᱟᱵ ᱠᱮᱫ ᱠᱚᱣᱟ ᱱᱟᱦᱟᱜ, ᱵᱩᱡᱷᱟᱹᱣ ᱥᱮ᱾ ᱱᱚᱜᱼᱚ ᱱᱚᱝᱠᱟ ᱱᱟᱦᱟᱜ ᱛᱮᱦᱮᱧ ᱥᱮᱛᱟᱜ ᱥᱮᱛᱟᱜ ᱦᱟᱹᱠᱩ ᱵᱚᱱ ᱥᱟᱵ ᱠᱮᱫ ᱠᱚᱣᱟ ᱱᱚᱰᱮ᱾ ᱛᱚ ᱱᱚᱜᱼᱚᱭ ᱱᱟᱦᱟᱜ ᱚᱱᱟ ᱞᱚᱥᱚᱫ ᱫᱚ ᱱᱟᱦᱟᱜ ᱮ ᱚᱰᱚᱠ ᱠᱮᱫ ᱛᱟᱵᱚᱱᱟ, ᱚᱱᱟᱨᱮ ᱯᱟᱞᱮ ᱟᱨᱦᱚᱸ ᱦᱟᱹᱠᱩ ᱠᱚ ᱱᱟᱦᱟᱜ ᱢᱮᱱᱟᱜ ᱠᱚᱣᱟ ᱯᱟᱞᱮᱫ, ᱚᱱᱟᱜᱮ ᱦᱟᱸᱜ ᱚᱱᱛᱮ ᱪᱟᱯᱟᱫ ᱛᱩᱫᱮᱜᱼᱟ ᱱᱟᱦᱟᱜ᱾ ᱩᱱᱤ ᱥᱮᱬᱟᱭᱤᱡ ᱦᱟᱹᱠᱩ ᱫᱚ ᱵᱟᱭ ᱧᱟᱢ ᱞᱮᱱᱟ? ᱩᱱᱤ ᱫᱚ ᱛᱚᱵᱮ ᱚᱠᱟ ᱥᱮᱱ ᱪᱚ, ᱩᱱᱤ ᱫᱚ ᱠᱟᱭᱫᱟᱭ ᱧᱟᱢ ᱠᱮᱜᱼᱟ, ᱧᱤᱫᱟᱹ ᱧᱤᱫᱟᱹ ᱛᱮ ᱧᱤᱨ ᱮᱱᱟᱭ ᱛᱚᱵᱮ ᱪᱮᱫ ᱪᱚᱝ᱾ ᱩᱱᱤ ᱥᱮᱬᱟᱭᱤᱡ ᱠᱷᱟᱹᱛᱤᱨ ᱛᱮᱜᱮ ᱞᱮ ᱛᱤᱱ ᱢᱟᱨᱟᱝ ᱪᱚᱝ ᱠᱤᱱ ᱛᱤᱠᱤᱱ ᱠᱤᱱ ᱧᱟᱢ ᱞᱮᱫ᱾ ᱦᱚᱞᱟ ᱠᱚ ᱧᱮᱞ ᱞᱮᱫᱟ ᱱᱩᱱᱟᱹᱜ ᱢᱟᱨᱟᱝ᱾ ᱧᱤᱫᱟᱹ᱾ ᱢᱟᱱᱮ ᱱᱟᱜ ᱦᱚᱞᱟ ᱡᱟᱦᱟᱸ ᱦᱟᱹᱠᱩ ᱧᱮᱞ ᱞᱮᱱᱟ, ᱩᱱᱤ ᱦᱟᱹᱠᱩ ᱧᱮᱞ ᱛᱮᱜᱮ ᱱᱟᱜ ᱵᱚᱱ ᱱᱚᱰᱮ ᱫᱚᱵᱚᱱ ᱥᱟᱵᱮᱫ ᱛᱟᱦᱮᱸᱫ᱾ ᱢᱟᱱᱮ ᱢᱟᱨᱟᱝ ᱢᱚᱥᱛᱨᱚ ᱢᱟᱹᱜᱽᱨᱤ ᱠᱟᱱ ᱛᱟᱦᱮᱸᱫ, ᱧᱮᱞ ᱞᱮᱫᱮᱭᱟ ᱥᱟᱵ ᱥᱟᱵ ᱛᱮᱜᱮ ᱚᱱᱟ ᱤᱭᱟᱹ ᱨᱮᱜᱮ ᱱᱟᱜ ᱵᱚᱞᱚᱭᱮᱱᱟ, ᱵᱩᱡᱷᱟᱹᱣ ᱥᱮ᱾ ᱚᱱᱟ ᱠᱷᱟᱹᱛᱤᱨ ᱜᱮ ᱛᱮᱦᱮᱧ ᱥᱮᱛᱟᱜ ᱨᱮ ᱱᱚᱰᱮ ᱫᱚᱵᱚᱱ ᱟᱠᱨᱚᱢᱚᱬ ᱠᱮᱜᱼᱟ᱾ ᱛᱚ ᱟᱫᱚ ᱩᱱᱤ ᱫᱚ ᱥᱮᱬᱟᱭᱤᱡ ᱫᱚ ᱱᱟᱜ ᱵᱟᱵᱚᱱ ᱧᱟᱢ ᱞᱮᱫᱮᱭᱟ, ᱟᱫᱚ ᱩᱱᱠᱩ ᱥᱟᱶᱛᱮ ᱩᱱᱠᱩ ᱠᱟᱹᱴᱤᱡ ᱠᱟᱹᱴᱤᱡ ᱠᱚ ᱱᱩᱠᱩ ᱵᱚᱱ ᱧᱟᱢ ᱟᱠᱟᱫ ᱠᱚᱣᱟ ᱱᱟᱜ᱾ ᱚᱠᱟ ᱞᱮᱠᱟ ᱟᱨᱦᱚᱸ ᱞᱟᱴᱟ ᱠᱚᱨᱮ ᱢᱮᱱᱟᱜ ᱠᱚᱜᱮᱭᱟ ᱪᱮᱫ ᱪᱚᱝ, ᱯᱟᱞᱮᱱᱚᱜ ᱪᱮᱫ ᱪᱚᱝ ᱚᱱᱩᱢᱟᱱᱚᱜ ᱠᱟᱱᱟ᱾ ᱞᱮᱣᱲᱟ ᱠᱮᱫ ᱠᱚᱣᱟ᱾ ᱵᱚᱭᱦᱟ, ᱟᱨᱦᱚᱸ ᱱᱚᱜᱼᱚᱱᱛᱮ ᱯᱟᱞᱮ ᱢᱮᱱᱟᱜ ᱠᱚᱜᱮ ᱛᱮᱭᱟ ᱪᱮᱫ ᱪᱚᱝ ᱱᱚᱛᱮ᱾ ᱦᱳᱭ, ᱪᱮᱫ ᱪᱚᱝ, ᱩᱱᱤ ᱫᱚ ᱚᱠᱟ ᱥᱮᱱ ᱪᱚ ᱱᱚᱜᱼᱚ ᱱᱚᱝᱠᱟ ᱛᱮᱜᱮ ᱯᱟᱨᱚᱢ ᱦᱮᱡ ᱮᱱᱟ, ᱪᱮᱫ ᱪᱚᱝ᱾ ᱭᱟ, ᱚᱱᱠᱟ ᱤᱭᱟᱹ ᱱᱟᱞᱟ ᱱᱟᱞᱟ ᱛᱮ ᱤᱭᱟᱹ ᱟᱹᱜᱩᱭ ᱯᱮ ᱜᱤᱫᱽᱨᱟᱹ᱾ ᱡᱚᱢᱮ ᱠᱷᱟᱱ ᱯᱮ᱾ ᱫᱟᱜ ᱜᱮ ᱱᱚᱛᱮ ᱵᱟᱹᱱᱩᱜᱼᱟ᱾ ᱟᱫᱚ ᱱᱟᱦᱟᱜ ᱱᱤᱛᱚᱜ ᱫᱚ ᱥᱟᱵ ᱵᱟᱲᱟ ᱠᱟᱛᱮᱫ ᱱᱟᱦᱟᱜ ᱟᱫᱚ ᱱᱤᱛᱚᱜ ᱫᱚ ᱚᱱᱟ ᱠᱮᱢᱯ ᱥᱮᱱ ᱵᱚᱱ ᱪᱟᱞᱟᱣ ᱮᱱᱟ ᱱᱟᱦᱟᱜ᱾ ᱢᱟᱨᱟᱝᱤᱡ ᱵᱟ? ᱟᱹᱵᱤᱱ ᱯᱟᱹᱨᱤ, ᱟᱹᱵᱤᱱ ᱯᱟᱹᱨᱤ᱾ ᱟᱹᱵᱤᱱ ᱯᱟᱹᱨᱤ ᱵᱤᱱ ᱧᱮᱞ ᱠᱚᱣᱟ ᱥᱮ ᱚᱠᱟ ᱞᱮᱠᱟ? ᱢᱟᱥᱮ ᱧᱮᱞ ᱵᱤᱰᱟᱹᱣ ᱠᱚᱵᱤᱱ ᱟᱹᱵᱤᱱ ᱡᱩᱫᱤ ᱵᱤᱱ ᱧᱟᱢ ᱫᱟᱲᱮᱭᱟᱠᱚ ᱠᱷᱟᱱ᱾ ᱟᱢ ᱢᱟ ᱡᱟᱣ ᱠᱷᱚᱱ ᱢᱟ ᱟᱹᱰᱤ ᱠᱚᱲᱟ ᱜᱮ ᱦᱟᱹᱠᱩ ᱢᱟᱢ ᱥᱟᱵ ᱵᱟᱲᱟ ᱠᱚᱣᱟ, ᱯᱟᱞᱮᱫ ᱧᱟᱢ ᱫᱟᱲᱮᱭᱟᱠᱚ ᱠᱷᱟᱱ ᱫᱩᱥᱨᱟᱹ ᱯᱟᱨᱮ ᱟᱢ ᱯᱟᱹᱨᱤ ᱧᱮᱞ ᱠᱚᱢ ᱥᱮ᱾ ᱚᱠᱟ ᱵᱷᱤᱛᱨᱤ ᱠᱚ ᱵᱚᱞᱚᱱᱟ? ᱱᱚᱝᱠᱟ ᱛᱮ ᱜᱤᱫᱽᱨᱟᱹ ᱩᱢᱩᱜ ᱛᱮ ᱵᱚᱞᱚᱭᱮᱱ ᱛᱮ᱾ ᱱᱚᱰᱮ ᱵᱚᱞᱚᱭᱮᱱᱟ? ᱦᱳᱭ, ᱯᱩᱨᱟᱹ᱾ ᱩᱱᱤ ᱵᱚᱞᱚ ᱞᱮᱱᱛᱮ ᱡᱚᱛᱚ ᱥᱚᱰ ᱵᱚᱲᱚ ᱞᱮᱠᱟ ᱥᱟᱵ ᱩᱰᱩᱠ ᱠᱮᱫ ᱠᱚᱣᱟ᱾ ᱜᱤᱫᱽᱨᱟᱹ ᱠᱚ ᱱᱚᱜᱼᱚ ᱱᱚᱣᱟ ᱠᱚ ᱫᱷᱟᱨᱮ ᱨᱮ ᱤᱭᱟᱹ ᱜᱤᱰᱤ ᱠᱟᱜ ᱨᱮ᱾ ᱛᱚ ᱵᱟᱹᱵᱤᱱ ᱧᱮᱞ ᱠᱚᱣᱟ ᱥᱮᱵᱤᱱ ᱧᱮᱞ ᱠᱚᱣᱟ ᱟᱹᱵᱤᱱ? ᱵᱟᱝᱞᱤᱧ ᱧᱮᱞ ᱪᱟᱵᱟ ᱠᱮᱫ᱾ ᱧᱮᱞ ᱪᱟᱵᱟ ᱠᱮᱫ ᱠᱚᱣᱟ, ᱟᱫᱚ ᱵᱟᱹᱱᱩᱜ ᱠᱚᱣᱟ ᱢᱮᱱᱛᱮ ᱵᱤᱱ ᱵᱟᱲᱟᱭ ᱠᱮᱫᱼᱟ ᱛᱚ? ᱚ, ᱴᱷᱤᱠ ᱜᱮᱭᱟ᱾